ᱡᱚᱛᱚ ᱠᱚᱜᱮ ᱡᱤᱥᱩ ᱢᱟᱨᱟᱝ ᱟᱨ ᱢᱤᱫ ᱫᱷᱟᱣ ᱱᱚᱣᱟ ᱱᱟᱣᱟ ᱵᱷᱤᱰᱤᱭᱳ ᱨᱮ ᱡᱤᱥᱩ ᱢᱟᱹᱥᱤ ᱜᱮ ᱥᱟᱹᱨᱤ ᱦᱚᱨ ᱪᱮᱱᱮᱞ ᱯᱟᱦᱴᱟ ᱠᱷᱚᱱᱟᱜ ᱤᱧ ᱜᱮ ᱵᱟᱹᱵᱩ ᱵᱤᱢᱚᱞ ᱢᱟᱱᱰᱤ ᱟᱯᱮ ᱡᱚᱛᱚ ᱠᱚᱜᱮ ᱟᱨ ᱢᱤᱫ ᱫᱷᱟᱣ ᱞᱤᱧ ᱟᱛᱟᱝ ᱫᱟᱨᱟᱢᱮᱫ ᱯᱮᱭᱟ᱾ ᱛᱮᱦᱮᱧ ᱫᱚ ᱱᱚᱣᱟ ᱵᱷᱤᱰᱤᱭᱳ ᱨᱮᱫᱚ ᱵᱚᱱ ᱟᱸᱡᱚᱢᱟ ᱢᱤᱫᱴᱤᱡ ᱴᱚᱯᱤᱠ ᱵᱟᱵᱚᱫ ᱛᱮ, ᱟᱨ ᱚᱱᱟ ᱴᱚᱯᱤᱠ ᱫᱚ ᱦᱩᱭᱩᱜ ᱠᱟᱱᱟ ᱢᱤᱫᱴᱟᱡ ᱯᱩᱛᱷᱤ, ᱡᱟᱦᱟᱸ ᱯᱩᱛᱷᱤ ᱫᱟᱹᱵᱤᱭᱮᱫᱟᱭ ᱤᱧ ᱫᱩᱧ ᱫᱷᱚᱨᱚᱢ ᱯᱩᱛᱷᱤ ᱠᱟᱱᱟ, ᱟᱨ ᱚᱱᱟ ᱯᱩᱛᱷᱤ ᱪᱮᱠᱟ ᱞᱮᱠᱟᱛᱮ ᱵᱚᱱ ᱢᱮᱱ ᱫᱟᱲᱮᱭᱟᱜᱼᱟ ᱥᱮᱵᱚᱱ ᱞᱟᱹᱭ ᱫᱟᱲᱮᱭᱟᱜᱼᱟ ᱥᱮᱵᱚᱱ ᱢᱟᱱᱟᱣ ᱵᱟᱛᱟᱣ ᱫᱟᱲᱮᱭᱟᱜᱼᱟ ᱫᱷᱚᱨᱚᱢ ᱯᱩᱛᱷᱤ ᱢᱮᱱᱛᱮ? ᱪᱮᱫ ᱚᱱᱠᱟᱱᱟᱜ ᱴᱮᱥᱴ ᱠᱤ ᱡᱟᱦᱟᱱᱟᱜ ᱢᱮᱱᱟᱜᱼᱟ? ᱤᱧᱤᱧ ᱢᱮᱱᱟ ᱦᱳᱭ, ᱚᱸᱰᱮ ᱢᱮᱱᱟᱜᱼᱟ ᱯᱮᱭᱟ ᱴᱮᱥᱴ ᱟᱨ ᱯᱚᱱᱭᱟ ᱠᱩᱠᱞᱤ᱾ ᱡᱩᱫᱤ ᱚᱱᱟ ᱯᱩᱛᱷᱤ ᱵᱷᱟᱹᱜᱤ ᱧᱚᱜ ᱛᱮ, ᱱᱟᱯᱟᱭ ᱧᱚᱜ ᱛᱮ ᱮᱢ ᱫᱟᱲᱮᱭᱟᱜᱼᱟ, ᱛᱚᱵᱮ ᱚᱱᱟ ᱯᱩᱛᱷᱤ ᱫᱚ ᱫᱷᱚᱨᱚᱢ ᱯᱩᱛᱷᱤ ᱢᱮᱱᱛᱮ ᱢᱟᱱᱟᱜᱼᱟ᱾ ᱯᱩᱭᱞᱩ ᱴᱮᱥᱴ ᱫᱚ ᱱᱚᱣᱟ ᱠᱟᱱᱟ, ᱞᱚᱡᱤᱠᱮᱞ ᱠᱚᱱᱥᱤᱥᱴᱮᱱᱥᱤ᱾ ᱩᱫᱟᱦᱚᱨᱚᱱ ᱦᱤᱥᱟᱹᱵ ᱛᱮ ᱱᱚᱣᱟ ᱵᱚᱱ ᱱᱚᱝᱠᱟ ᱵᱚᱱ ᱧᱮᱞ ᱢᱟ, ᱫᱷᱟᱹᱨᱛᱤ ᱨᱮᱱᱟᱜ ᱥᱤᱨᱡᱚᱱ ᱵᱟᱵᱚᱫ ᱛᱮ᱾ ᱚᱱᱟ ᱯᱩᱛᱷᱤ ᱨᱮᱜᱮ ᱢᱤᱫᱴᱤᱡ ᱴᱷᱟᱶ ᱨᱮ ᱱᱚᱝᱠᱟᱱ ᱠᱟᱛᱷᱟ ᱚᱞ ᱢᱮᱱᱟᱜᱼᱟ ᱡᱮ ᱱᱚᱣᱟ ᱫᱷᱟᱹᱨᱛᱤ ᱫᱚ ᱥᱤᱨᱡᱟᱹᱣ ᱟᱠᱟᱱᱟ ᱦᱟᱹᱛᱤᱭᱟᱜ ᱡᱟᱸᱜᱟ ᱠᱷᱚᱱᱟᱜ᱾ ᱟᱨ ᱢᱤᱫ ᱴᱷᱟᱶ ᱨᱮ ᱚᱱᱟ ᱯᱩᱛᱷᱤ ᱜᱮ ᱢᱮᱱᱮᱫᱟᱭ ᱡᱮ ᱱᱚᱣᱟ ᱫᱷᱟᱹᱨᱛᱤ ᱫᱚ ᱥᱤᱨᱡᱟᱹᱣ ᱟᱠᱟᱫᱟ ᱠᱚ ᱦᱟᱹᱠᱩ ᱟᱨ ᱩᱨᱩ ᱠᱚᱛᱮ᱾ ᱚᱨᱛᱷᱟᱛ ᱱᱚᱣᱟ ᱫᱷᱟᱹᱨᱛᱤ ᱫᱚ ᱦᱟᱹᱠᱩ ᱟᱨ ᱩᱨᱩ ᱠᱤᱱ ᱥᱤᱨᱡᱟᱹᱣ ᱟᱠᱟᱫᱟ᱾ ᱢᱤᱫᱴᱤᱡ ᱯᱩᱛᱷᱤ ᱵᱟᱨ ᱴᱷᱟᱶ ᱨᱮ ᱵᱟᱨ ᱨᱚᱠᱚᱢᱟᱜ ᱠᱟᱛᱷᱟ ᱠᱤᱱ ᱨᱚᱲ ᱮᱫᱟ ᱱᱚᱣᱟ ᱫᱷᱟᱹᱨᱛᱤᱭᱟᱜ ᱥᱤᱨᱡᱚᱱ ᱵᱟᱵᱚᱫ ᱛᱮ᱾ ᱱᱚᱣᱟ ᱴᱮᱥᱴ ᱡᱩᱫᱤ ᱧᱮᱞᱚᱜᱚᱜᱼᱟ, ᱱᱚᱰᱮ ᱫᱚ ᱯᱷᱮᱞᱚᱜ ᱠᱟᱱᱟ ᱱᱚᱣᱟ᱾ ᱪᱮᱫᱟᱜ ᱥᱮ ᱱᱚᱰᱮ ᱫᱚ ᱞᱚᱡᱤᱠᱮᱞ ᱠᱚᱱᱥᱤᱥᱴᱮᱱᱥᱤ ᱵᱟᱭᱮ ᱢᱟᱱᱟᱣ ᱵᱟᱛᱟᱣᱮᱫᱼᱟᱭ᱾ ᱫᱚᱥᱟᱨ ᱴᱷᱟᱶ ᱨᱮ ᱵᱚᱱ ᱧᱮᱞᱟ, ᱴᱮᱥᱴ ᱫᱚ ᱦᱩᱭᱩᱜ ᱠᱟᱱᱟ ᱮᱢᱯᱮᱨᱤᱠᱟᱞ ᱮᱰᱤᱠᱩᱭᱮᱴ᱾ ᱩᱫᱟᱦᱚᱨᱚᱱ ᱦᱤᱥᱟᱹᱵ ᱛᱮ ᱱᱚᱣᱟ ᱫᱚᱵᱚᱱ ᱵᱩᱡᱷᱟᱹᱣ ᱨᱮᱭᱟᱜ ᱵᱚᱱ ᱠᱩᱨᱩᱢᱩᱴᱩᱭ ᱢᱟ᱾ ᱚᱱᱟ ᱯᱩᱛᱷᱤ ᱨᱮ ᱱᱚᱝᱠᱟᱱ ᱢᱤᱫᱴᱤᱡ ᱴᱷᱟᱶ ᱨᱮᱭᱟᱜ ᱥᱮ ᱡᱟᱭᱜᱟ ᱨᱮᱭᱟᱜ ᱧᱩᱛᱩᱢ ᱚᱞ ᱟᱠᱟᱱᱟ ᱟᱵᱩᱱᱠᱟ ᱢᱮᱱᱛᱮ᱾ ᱟᱨ ᱱᱚᱣᱟ ᱟᱵᱩᱱᱠᱟ ᱫᱚ ᱵᱷᱟᱨᱚᱛ ᱫᱤᱥᱚᱢ ᱨᱮᱭᱟᱜ ᱩᱛᱛᱚᱨ ᱫᱤᱥᱟᱹ ᱨᱮ ᱢᱮᱱᱟᱜᱼᱟ᱾ ᱟᱨ ᱱᱚᱣᱟ ᱟᱵᱩᱱᱠᱟ ᱫᱚ ᱯᱟᱦᱟᱲ ᱫᱤᱥᱚᱢ ᱠᱟᱱᱟ᱾ ᱟᱨ ᱚᱸᱰᱮ ᱢᱤᱫ ᱟᱹᱰᱤ ᱱᱟᱯᱟᱭ ᱟᱨ ᱟᱹᱰᱤ ᱜᱮ ᱯᱷᱮᱢᱟᱥ ᱨᱟᱡᱟᱭ ᱢᱮᱱᱟᱭᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱡᱤᱢᱟᱠᱩ᱾ ᱟᱨ ᱩᱱᱤ ᱨᱟᱡᱟ ᱵᱟᱵᱚᱫ ᱛᱮ ᱱᱚᱝᱠᱟᱱ ᱠᱟᱛᱷᱟ ᱯᱨᱚᱪᱚᱞᱚᱱ ᱢᱮᱱᱟᱜᱼᱟ ᱥᱮ ᱩᱪᱷᱟᱹᱱ ᱢᱮᱱᱟᱜᱼᱟ ᱡᱮ ᱱᱩᱭ ᱨᱟᱡᱟ ᱴᱷᱟᱶ ᱨᱮ ᱡᱟᱦᱟᱸᱭ ᱜᱮ ᱯᱮᱲᱟ ᱠᱚ ᱥᱮ ᱫᱟᱬᱟᱱ ᱠᱚᱠᱚ ᱦᱤᱡᱩᱜ ᱟᱨ ᱩᱱᱠᱩ ᱫᱚ ᱥᱚᱱᱟ ᱩᱯᱚᱦᱟᱨ ᱮᱢ ᱟᱛᱮ ᱮ ᱵᱷᱮᱡᱟ ᱠᱚ ᱛᱟᱦᱮᱸᱫ ᱡᱷᱚᱛᱚ ᱞᱮᱠᱟᱱ ᱯᱮᱲᱟ ᱠᱚᱜᱮ᱾ ᱩᱱᱠᱩ ᱫᱚ ᱥᱚᱱᱟ ᱮᱢ ᱠᱟᱛᱮ ᱮ ᱵᱷᱮᱡᱟ ᱠᱚ ᱛᱟᱦᱮᱸᱫ᱾ ᱱᱚᱣᱟ ᱫᱚ ᱟᱹᱰᱤ ᱢᱟᱨᱟᱝ ᱢᱤᱫᱴᱤᱡ ᱩᱱᱤ ᱡᱤᱢᱟᱠᱩ ᱨᱟᱡᱟ ᱵᱟᱵᱚᱫ ᱛᱮ ᱠᱟᱛᱷᱟ ᱚᱞ ᱢᱮᱱᱟᱜᱼᱟ᱾ ᱟᱨ ᱥᱩᱫᱷᱩ ᱚᱱᱟ ᱜᱮ ᱵᱟᱝ, ᱱᱚᱣᱟ ᱟᱵᱩᱱᱠᱟ ᱯᱟᱦᱟᱲ ᱫᱤᱥᱚᱢ ᱥᱟᱢᱟᱝ ᱨᱮ ᱢᱤᱫᱴᱤᱡ ᱱᱟᱹᱭ ᱮ ᱵᱚᱦᱮᱞᱚᱜ ᱠᱟᱱᱟᱭ, ᱟᱨ ᱚᱱᱟ ᱱᱟᱹᱭᱟᱜ ᱧᱩᱛᱩᱢ ᱫᱚ ᱠᱟᱱᱟ ᱨᱩᱱᱩᱠᱟ, ᱨᱩᱱᱩᱠᱟ ᱱᱟᱹᱭ᱾ ᱟᱨ ᱱᱚᱣᱟ ᱚᱞ ᱢᱮᱱᱟᱜᱼᱟ ᱚᱱᱟ ᱯᱩᱛᱷᱤ ᱨᱮ᱾ ᱱᱤᱛᱚᱜ ᱫᱚ ᱱᱚᱣᱟ ᱴᱷᱟᱶ ᱵᱷᱟᱨᱚᱛ ᱫᱤᱥᱚᱢ ᱨᱮᱭᱟᱜ ᱩᱛᱛᱚᱨ ᱫᱤᱥᱟᱹ ᱨᱮ ᱡᱮ ᱟᱵᱩᱱᱠᱟ ᱫᱤᱥᱚᱢ ᱢᱮᱱᱟᱜ, ᱱᱚᱰᱮ ᱡᱩᱫᱤ ᱡᱟᱦᱟᱸᱭ ᱪᱟᱞᱟᱜ ᱞᱟᱹᱜᱤᱫ ᱠᱚ ᱠᱩᱨᱩᱢᱩᱴᱩᱭᱟ ᱟᱹᱰᱤ ᱵᱚᱪᱷᱚᱨ ᱯᱚᱨᱮ, ᱟᱨ ᱚᱱᱟ ᱴᱷᱟᱶ ᱨᱮ ᱥᱮᱴᱮᱨ ᱠᱟᱛᱮ ᱡᱩᱫᱤ ᱚᱱᱟ ᱫᱤᱥᱚᱢ ᱠᱚ ᱯᱟᱸᱡᱟ ᱧᱟᱢ ᱫᱟᱲᱮᱭᱟᱜᱼᱟ ᱵᱩᱨᱩ ᱨᱮ, ᱛᱟᱦᱚᱞᱮ ᱫᱚ ᱱᱚᱣᱟ ᱯᱩᱛᱷᱤ ᱨᱮ ᱡᱟᱦᱟᱸ ᱚᱞ ᱢᱮᱱᱟᱜᱼᱟ, ᱚᱱᱟ ᱫᱚ ᱮᱢᱯᱮᱨᱤᱠᱟᱞ ᱮᱰᱤᱠᱩᱭᱮᱴ ᱴᱮᱥᱴ ᱮ ᱯᱟᱥ ᱮᱫᱟ᱾ ᱡᱩᱫᱤ ᱚᱱᱠᱟ ᱪᱮᱫ ᱦᱚᱸ ᱵᱟᱹᱱᱩᱜᱼᱟ, ᱛᱚᱵᱮ ᱚᱱᱟ ᱴᱮᱥᱴ ᱫᱚ ᱵᱟᱭ ᱯᱟᱥ ᱮᱫᱟᱭ᱾ ᱟᱨ ᱵᱟᱭ ᱯᱟᱥᱮᱫ ᱠᱷᱟᱱ ᱚᱱᱟ ᱯᱩᱛᱷᱤ ᱫᱚ ᱫᱷᱚᱨᱚᱢ ᱯᱩᱛᱷᱤ ᱢᱮᱱᱛᱮ ᱵᱟᱝ ᱢᱟᱱᱟᱣ ᱵᱟᱛᱟᱣᱜᱚᱜᱼᱟ᱾ 3 ᱱᱚᱢᱵᱚᱨ ᱴᱮᱥᱴ ᱫᱚ ᱠᱟᱱᱟ ᱱᱚᱣᱟ ᱮᱠᱡᱤᱥᱴᱤᱝ ᱨᱮᱞᱤᱵᱷᱮᱱᱥ ᱢᱮᱱᱛᱮ ᱵᱚᱱ ᱞᱟᱹᱭᱟᱜᱼᱟ᱾ ᱱᱚᱣᱟ ᱵᱚᱱ ᱵᱩᱡᱷᱟᱹᱣ ᱨᱮᱭᱟᱜ ᱵᱚᱱ ᱠᱩᱨᱩᱢᱩᱴᱩᱭ ᱢᱟ ᱩᱫᱟᱦᱚᱨᱚᱱ ᱥᱟᱵ ᱠᱟᱛᱮ᱾ ᱮᱠᱡᱤᱥᱴᱤᱝ ᱨᱮᱞᱤᱵᱷᱮᱱᱥ ᱫᱚ ᱪᱮᱫ ᱠᱟᱱᱟ? ᱮᱠᱡᱤᱥᱴᱤᱝ ᱨᱮᱞᱤᱵᱷᱮᱱᱥ ᱫᱚ ᱠᱟᱱᱟ ᱚᱱᱟ ᱯᱩᱛᱷᱤ ᱨᱮ ᱡᱟᱦᱟᱸ ᱠᱟᱛᱷᱟ ᱠᱚ ᱚᱞ ᱢᱮᱱᱟᱜ, ᱚᱱᱟ ᱠᱟᱛᱷᱟ ᱠᱚᱫᱚ ᱡᱤᱭᱚᱱ ᱨᱮ ᱥᱮ ᱵᱟᱥᱛᱚᱵ ᱨᱮ ᱠᱟᱹᱢᱤ ᱨᱮ ᱞᱟᱜᱟᱜ ᱜᱮᱭᱟ, ᱥᱮ ᱠᱟᱹᱢᱤ ᱨᱮ ᱞᱟᱜᱟᱣ ᱞᱮᱠᱷᱟᱱ ᱚᱱᱟ ᱨᱮᱭᱟᱜ ᱢᱤᱫᱴᱤᱡ ᱵᱷᱟᱹᱜᱤ ᱯᱨᱚᱵᱷᱟᱵᱽ ᱧᱮᱞ ᱧᱟᱢᱚᱜᱚᱜᱼᱟ᱾ ᱚᱱᱟ ᱫᱚ ᱪᱮᱫ ᱞᱮᱠᱟᱱ ᱠᱟᱛᱷᱟ? ᱥᱟᱯᱳᱡᱽ ᱱᱚᱝᱠᱟᱱ ᱠᱟᱛᱷᱟ ᱢᱤᱫᱴᱤᱡ ᱚᱞ ᱢᱮᱱᱟᱜᱼᱟ ᱚᱱᱟ ᱯᱩᱛᱷᱤ ᱨᱮ, ᱥᱟᱱᱛᱤ ᱟᱨ ᱫᱩᱞᱟᱹᱲ ᱜᱮ ᱵᱷᱟᱹᱜᱤ ᱠᱷᱟᱨᱚᱸᱡᱽ ᱮ ᱛᱚᱞ, ᱥᱟᱱᱛᱤ ᱟᱨ ᱫᱩᱞᱟᱹᱲ ᱜᱮ ᱵᱷᱟᱹᱜᱤ ᱟᱹᱛᱩᱭᱮ ᱛᱚᱞ, ᱟᱨ ᱥᱟᱱᱛᱤ ᱟᱨ ᱫᱩᱞᱟᱹᱲ ᱜᱮ ᱵᱷᱟᱹᱜᱤ ᱫᱤᱥᱚᱢᱮ ᱛᱚᱞ᱾ ᱱᱚᱣᱟ ᱠᱟᱛᱷᱟ ᱡᱮ ᱚᱞ ᱢᱮᱱᱟᱜ ᱚᱱᱟ ᱯᱩᱛᱷᱤ ᱨᱮ, ᱱᱚᱣᱟ ᱫᱚ ᱵᱟᱥᱛᱚᱵ ᱨᱮ ᱟᱹᱰᱤ ᱜᱮ ᱢᱟᱨᱟᱝ ᱯᱨᱚᱵᱷᱟᱵᱮ ᱮᱢᱟᱭ, ᱡᱩᱫᱤ ᱱᱚᱣᱟ ᱡᱟᱦᱟᱸᱭ ᱠᱚ ᱢᱟᱱᱟᱣ ᱵᱟᱛᱟᱣ ᱫᱟᱲᱮᱭᱟᱜᱼᱟ᱾ ᱛᱚ ᱱᱚᱝᱠᱟᱱᱟᱜ ᱠᱟᱛᱷᱟ ᱡᱩᱫᱤ ᱚᱸᱰᱮ ᱚᱞ ᱢᱮᱱᱟᱜᱼᱟ, ᱛᱟᱦᱚᱞᱮ ᱱᱚᱣᱟ ᱫᱚ ᱮᱠᱡᱤᱥᱴᱤᱝ ᱨᱮᱞᱮᱵᱷᱮᱱᱥ ᱮ ᱯᱟᱥ ᱮᱫᱟᱭ᱾ ᱮᱵᱟᱨᱮ ᱱᱤᱛᱚᱜ ᱵᱚᱱ ᱞᱟᱦᱟ ᱞᱮᱱᱜᱮ ᱚᱱᱟ ᱯᱚᱱᱭᱟ ᱠᱩᱠᱞᱤ ᱥᱮᱫ᱾ ᱚᱱᱟ ᱯᱚᱱᱭᱟ ᱠᱩᱠᱞᱤ ᱠᱚᱫᱚ ᱪᱮᱫ ᱠᱟᱱᱟ? ᱯᱩᱭᱞᱩ ᱠᱩᱠᱞᱤ, ᱚᱨᱤᱡᱤᱱ, ᱮᱛᱚᱦᱚᱵ ᱨᱮᱭᱟᱜ ᱠᱟᱛᱷᱟᱭ ᱨᱚᱲᱟᱭ᱾ ᱱᱚᱣᱟ ᱫᱷᱟᱹᱨᱛᱤ ᱪᱤᱠᱟ ᱞᱮᱠᱟᱛᱮ ᱵᱮᱱᱟᱣ ᱟᱠᱟᱱᱟ ᱥᱮ ᱚᱠᱚᱭᱮ ᱵᱮᱱᱟᱣ ᱟᱠᱟᱫᱟᱭ? ᱱᱚᱣᱟ ᱫᱷᱟᱹᱨᱛᱤ ᱨᱮ ᱢᱮᱱᱟᱜ ᱠᱚ ᱢᱟᱹᱱᱢᱤ ᱚᱠᱚᱭᱮ ᱥᱤᱨᱡᱟᱹᱣ ᱟᱠᱟᱫ ᱠᱚ? ᱱᱚᱣᱟ ᱫᱷᱟᱹᱨᱛᱤ ᱨᱮ ᱢᱮᱱᱟᱜ ᱠᱚ ᱡᱤᱵᱽ ᱡᱤᱭᱟᱹᱲᱤ ᱠᱚ ᱚᱠᱚᱭᱮ ᱵᱮᱱᱟᱣ ᱟᱠᱟᱫ ᱠᱚ? ᱱᱚᱣᱟ ᱫᱷᱟᱹᱨᱛᱤ ᱨᱮ ᱢᱮᱱᱟᱜ ᱱᱟᱹᱭ ᱱᱟᱞᱟ ᱥᱮ ᱫᱟᱨᱮ ᱵᱩᱨᱩ ᱠᱚ ᱚᱠᱚᱭᱮ ᱥᱤᱨᱡᱚᱱ ᱟᱠᱟᱫᱟᱭ? ᱚᱱᱟ ᱠᱩᱠᱞᱤ ᱨᱮᱭᱟᱜ ᱛᱮᱞᱟᱭ ᱮᱢᱟᱭ᱾ ᱫᱚᱥᱟᱨ ᱠᱩᱠᱞᱤ ᱨᱮᱭᱟᱜ ᱛᱮᱞᱟ ᱫᱚ ᱮᱢᱟᱭ ᱩᱫᱽᱫᱮᱥᱥᱚ ᱥᱮ ᱢᱤᱱᱤᱝ᱾ ᱱᱩᱠᱩ ᱢᱟᱹᱱᱢᱤ ᱪᱮᱫᱟᱜ ᱠᱚ ᱥᱤᱨᱡᱚᱱ ᱟᱠᱟᱱᱟ? ᱱᱚᱣᱟ ᱫᱷᱟᱹᱨᱛᱤ ᱪᱮᱫᱟᱜ ᱥᱤᱨᱡᱚᱱ ᱟᱠᱟᱱᱟ? ᱱᱩᱠᱩ ᱡᱤᱵᱽᱼᱡᱤᱭᱟᱹᱲᱤ ᱠᱚ ᱪᱮᱫᱟᱜ ᱠᱚ ᱥᱤᱨᱡᱚᱱ ᱟᱠᱟᱱᱟ? ᱫᱟᱨᱮ ᱥᱟᱠᱟᱢ ᱯᱟᱞᱟ ᱵᱩᱨᱩ ᱠᱚ ᱪᱮᱫᱟᱜ ᱥᱤᱨᱡᱚᱱ ᱟᱠᱟᱱᱟ? ᱱᱚᱣᱟ ᱠᱩᱠᱞᱤ ᱨᱮᱭᱟᱜ ᱦᱚᱸ ᱛᱮᱞᱟ ᱮᱢᱟᱭ᱾ 3 ᱱᱚᱢᱵᱚᱨ ᱠᱩᱠᱞᱤ, ᱢᱚᱨᱟᱞ, ᱟᱵᱚ ᱢᱟᱹᱱᱢᱤ ᱠᱚ ᱚᱠᱟ ᱞᱮᱠᱟᱱᱟᱜ ᱡᱤᱭᱚᱱ ᱠᱷᱟᱸᱰᱟᱣ ᱞᱟᱹᱠᱛᱤᱭᱟᱱ ᱠᱟᱱᱟ ᱜᱷᱟᱨᱚᱸᱡᱽ ᱨᱮ ᱛᱟᱦᱮᱱ ᱚᱠᱛᱚ ᱨᱮ, ᱟᱛᱳ ᱨᱮ ᱛᱟᱦᱮᱱ ᱚᱠᱛᱚ ᱨᱮ, ᱫᱤᱥᱚᱢ ᱨᱮ ᱛᱟᱦᱮᱱ ᱚᱠᱛᱚ ᱨᱮ᱾ ᱟᱨ ᱚᱱᱟ ᱢᱚᱨᱟᱞ ᱠᱟᱛᱷᱟ ᱫᱚ ᱱᱟᱯᱟᱭ ᱧᱚᱜᱟᱜ ᱜᱮ ᱦᱩᱭᱩᱜ ᱞᱟᱹᱠᱛᱤᱭᱟᱱ ᱠᱟᱱᱟ᱾ ᱥᱩᱫᱷᱩ ᱚᱱᱟ ᱫᱷᱟᱹᱵᱤᱡ ᱜᱮ ᱵᱟᱝ, ᱟᱵᱚ ᱟᱵᱚᱨᱤᱱ ᱢᱟᱨᱟᱝ ᱦᱚᱲ ᱥᱟᱢᱟᱝ ᱨᱮ ᱚᱠᱟ ᱞᱮᱠᱟᱱᱟᱜ ᱟᱪᱟᱨ ᱵᱮᱵᱚᱦᱟᱨ ᱮᱢᱚᱜ ᱞᱟᱹᱠᱛᱤᱭᱟᱱ ᱠᱟᱱᱟ, ᱟᱵᱚ ᱦᱩᱰᱤᱧ ᱠᱚ ᱚᱠᱟ ᱞᱮᱠᱟᱱᱟᱜ ᱵᱮᱵᱚᱦᱟᱨ ᱮᱢ ᱞᱟᱹᱠᱛᱤᱭᱟᱱ ᱠᱟᱱᱟ, ᱚᱱᱟ ᱵᱟᱵᱚᱫ ᱛᱮᱦᱚᱸ ᱨᱚᱲᱟᱭ, ᱢᱚᱨᱟᱞ᱾ ᱟᱨ 4 ᱱᱚᱢᱵᱚᱨ ᱠᱩᱠᱞᱤ ᱫᱚ ᱠᱟᱱᱟ ᱰᱮᱥᱴᱤᱱᱮᱥᱚᱱ᱾ ᱟᱵᱚᱱᱟᱜ ᱰᱮᱥᱴᱤᱱᱮᱥᱚᱱ ᱫᱚ ᱚᱠᱟᱨᱮ? ᱢᱩᱪᱟᱹᱫ ᱴᱷᱟᱶ ᱫᱚ ᱚᱠᱟᱨᱮ? ᱢᱩᱪᱟᱹᱫ ᱴᱷᱟᱶ ᱵᱚᱞᱮ ᱫᱚ ᱱᱚᱣᱟ ᱫᱷᱟᱹᱨᱛᱤ ᱨᱮᱭᱟᱜ ᱢᱩᱪᱟᱹᱫ ᱴᱷᱟᱶ ᱚᱠᱟᱨᱮ? ᱟᱵᱚ ᱢᱟᱹᱱᱢᱤ ᱠᱚᱣᱟᱜ ᱢᱩᱪᱟᱹᱫ ᱴᱷᱟᱶ ᱚᱠᱟᱨᱮ? ᱟᱨᱦᱚᱸ ᱡᱟᱦᱟᱸ ᱠᱚ ᱥᱤᱨᱡᱟᱹᱣ ᱟᱠᱟᱱ ᱱᱚᱣᱟ ᱫᱷᱟᱹᱨᱛᱤ ᱨᱮ, ᱚᱱᱟ ᱡᱷᱚᱛᱚ ᱠᱚᱣᱟᱜ ᱢᱩᱪᱟᱹᱫ ᱴᱷᱟᱶ ᱫᱚ ᱚᱠᱟᱨᱮ ᱥᱮ ᱪᱮᱫ ᱠᱟᱱᱟ? ᱱᱚᱣᱟ ᱯᱩᱱᱭᱟ ᱠᱩᱠᱞᱤ ᱨᱮᱭᱟᱜ ᱛᱮᱞᱟ ᱡᱩᱫᱤ ᱚᱱᱟ ᱯᱩᱛᱷᱤᱭᱮ ᱮᱢᱮᱫᱟᱭ, ᱛᱚᱵᱮ ᱵᱚᱱ ᱢᱟᱱᱟᱣ ᱵᱟᱛᱟᱣᱟ ᱚᱱᱟ ᱯᱩᱛᱷᱤ ᱫᱚ ᱫᱷᱚᱨᱚᱢ ᱯᱩᱛᱷᱤ ᱢᱮᱱᱛᱮ᱾ ᱟᱨ ᱢᱤᱫ ᱫᱷᱟᱣ ᱱᱚᱣᱟ ᱵᱤᱥᱚᱭ ᱵᱚᱱ ᱨᱤᱯᱤᱴ ᱞᱮᱜᱮ᱾ ᱯᱨᱚᱛᱷᱚᱢᱚᱛᱚ, ᱨᱚᱲᱟᱭ ᱞᱚᱡᱤᱠᱮᱞᱤ ᱠᱚᱱᱥᱤᱥᱴᱮᱱᱥᱤ ᱢᱮᱱᱴᱮᱱᱟᱭ᱾ ᱫᱚᱥᱟᱨ ᱫᱚ ᱮᱢᱯᱮᱨᱤᱠᱟᱞ ᱮᱰᱤᱠᱩᱭᱮᱴ ᱮ ᱢᱮᱱᱴᱮᱱᱟᱭ᱾ ᱛᱮᱥᱟᱨ ᱨᱮᱫᱚ ᱮᱠᱡᱤᱥᱴᱤᱝ ᱨᱤᱞᱮᱵᱷᱮᱱᱥ ᱮ ᱢᱮᱱᱴᱮᱱᱟᱭ᱾ ᱚᱱᱟ ᱥᱟᱶᱛᱮ ᱯᱚᱱᱭᱟ ᱠᱩᱠᱞᱤ ᱨᱮᱭᱟᱜ ᱛᱮᱞᱟ ᱮᱢᱟᱭ, ᱚᱨᱤᱡᱤᱱ ᱵᱟᱵᱚᱫ ᱛᱮ, ᱯᱟᱨᱯᱟᱥ ᱵᱟ ᱢᱤᱱᱤᱝ ᱵᱟᱵᱚᱫ ᱛᱮ, ᱢᱚᱨᱟᱞᱤᱴᱤ ᱵᱟᱵᱚᱫ ᱛᱮ, ᱟᱨ 4 ᱱᱚᱢᱵᱚᱨ ᱨᱮᱫᱚ ᱰᱮᱥᱴᱤᱱᱮᱥᱚᱱ ᱵᱟᱵᱚᱫ ᱛᱮ᱾ ᱡᱩᱫᱤ ᱚᱱᱟ ᱯᱩᱛᱷᱤ ᱱᱚᱝᱠᱟᱱᱟᱜ ᱡᱷᱚᱛᱚ ᱞᱮᱠᱟᱱᱟᱜ ᱨᱚᱲ ᱮᱫᱟᱭ, ᱛᱚᱵᱮ ᱚᱱᱟ ᱯᱩᱛᱷᱤ ᱫᱚ ᱠᱣᱟᱞᱤᱯᱷᱟᱭᱤᱰ ᱠᱟᱱᱟ ᱫᱷᱚᱨᱚᱢ ᱯᱩᱛᱷᱤ ᱢᱮᱱᱛᱮ ᱢᱟᱱᱟᱣ ᱵᱟᱛᱟᱣ ᱞᱟᱹᱜᱤᱫ ᱛᱮ᱾ ᱟᱨ ᱢᱤᱫ ᱫᱷᱟᱣ ᱡᱷᱚᱛᱚ ᱠᱚᱜᱮ ᱡᱚᱦᱟᱨ, ᱡᱤᱥᱩ ᱢᱟᱨᱟᱝ ᱱᱚᱣᱟ ᱵᱷᱤᱰᱤᱭᱳ ᱧᱮᱧᱮᱞ ᱞᱟᱹᱜᱤᱫ ᱛᱮ᱾